ᱴᱚᱴᱷᱟ ᱠᱷᱚᱱ ᱦᱮᱡ ᱟᱠᱟᱱ ᱯᱟᱨᱜᱟᱱᱟ ᱵᱟᱵᱟ ᱠᱚ ᱥᱟᱱᱟᱢ ᱠᱚ, ᱟᱯᱮᱭᱟᱜ ᱡᱟᱸᱜᱟ ᱡᱟᱯᱟᱜ ᱨᱮ ᱦᱚᱸ ᱤᱧᱟᱹᱜ ᱞᱟᱥᱟᱲᱦᱮᱫ ᱡᱚᱦᱟᱨ᱾ ᱛᱮᱦᱮᱧ ᱫᱩᱠ ᱵᱩᱡᱷᱟᱹᱜᱼᱟ, ᱨᱟᱹᱥᱠᱟᱹ ᱫᱚ ᱵᱟᱹᱧ ᱢᱮᱱᱟ, ᱫᱩᱠ ᱵᱩᱡᱷᱟᱹᱜᱼᱟ᱾ ᱢᱮᱱᱟ ᱠᱚ ᱟᱵᱚᱣᱟᱜ ᱠᱩᱫᱩᱢ ᱠᱟᱹᱦᱱᱤ ᱨᱮ ᱢᱮᱱᱟᱜᱼᱟ, ᱵᱷᱟᱨᱚᱛ ᱫᱤᱥᱚᱢ ᱟᱵᱚ ᱟᱹᱫᱤᱢ ᱠᱚᱣᱟᱜ ᱠᱟᱱᱟ᱾ ᱢᱮᱱᱠᱷᱟᱱ ᱛᱮᱦᱮᱧ ᱱᱚᱣᱟ ᱵᱷᱟᱨᱚᱛ ᱫᱤᱥᱚᱢ ᱨᱮ ᱛᱤᱱᱟᱹᱜ ᱟᱹᱭᱫᱟᱹᱨᱤ ᱦᱚᱲᱟᱜ ᱦᱚᱠ ᱵᱚᱱ ᱧᱟᱢ ᱟᱠᱟᱫ? ᱠᱟᱨᱚᱱ ᱫᱚ ᱦᱩᱭᱩᱜ ᱠᱟᱱᱟ, ᱛᱮᱦᱮᱧ ᱟᱵᱚ ᱟᱹᱫᱤᱢ ᱵᱟᱝᱵᱚᱱ ᱪᱮᱸᱜᱷᱟ ᱞᱮᱱᱟ᱾ ᱪᱟᱦᱮ ᱚᱞ ᱯᱟᱲᱦᱟᱣ ᱛᱮ ᱢᱮᱱ, ᱪᱟᱦᱮ ᱠᱚᱨᱚᱢ ᱫᱷᱚᱨᱚᱢ ᱛᱮ ᱢᱮᱱ, ᱟᱵᱚ ᱚᱠᱟ ᱨᱮᱦᱚᱸ ᱩᱱᱟᱹᱜ ᱨᱤᱦᱤᱲ ᱜᱮ ᱵᱟᱹᱱᱩᱜ ᱵᱚᱱᱟ᱾ ᱚᱞ ᱯᱟᱲᱦᱟᱣ ᱢᱟᱲᱟᱝ ᱵᱟᱝ ᱠᱚ ᱛᱟᱦᱮᱸ ᱞᱮᱱ, ᱵᱟᱠᱚ ᱪᱮᱫ ᱞᱮᱫ ᱛᱟᱵᱚᱱᱟ, ᱴᱷᱤᱠ ᱜᱮᱭᱟ, ᱟᱫᱚ ᱪᱮᱫ ᱵᱟᱠᱚ ᱤᱭᱟᱹ ᱫᱚ ᱵᱟᱝ ᱠᱟᱱᱟ᱾ ᱢᱮᱱᱠᱷᱟᱱ ᱜᱩᱡᱩᱜ ᱵᱩᱨᱩ ᱪᱮ ᱪᱷᱟᱹᱛ, ᱢᱟᱱᱮ ᱡᱟᱱᱟᱢ ᱠᱷᱚᱱᱟᱜ ᱜᱩᱡᱩᱜ ᱦᱟᱹᱵᱤᱡ ᱟᱵᱚᱣᱟᱜ ᱴᱷᱮᱱ ᱥᱚᱢᱟᱡᱽ ᱛᱟᱦᱮᱸ ᱞᱮᱱᱟ᱾ ᱢᱮᱱᱠᱷᱟᱱ ᱥᱚᱢᱟᱡᱽ ᱪᱮᱫᱟᱜ ᱵᱚᱱ ᱦᱤᱛᱟᱹᱞ ᱡᱟᱞᱟᱝ ᱠᱟᱫᱟ? ᱞᱟᱹᱠᱛᱤ ᱠᱟᱱᱟ ᱟᱵᱚ ᱥᱚᱢᱟᱡᱽ ᱫᱚᱦᱲᱟ ᱛᱮ ᱛᱚᱞ ᱟᱹᱜᱩᱭ ᱢᱟ, ᱵᱮᱥ ᱴᱷᱤᱠ ᱵᱚᱱ ᱢᱟᱱᱟᱣ ᱵᱟᱛᱟᱣ ᱢᱟ᱾ ᱡᱮᱛᱮ ᱠᱷᱚᱱᱟᱜ ᱯᱨᱚᱵᱞᱮᱢ ᱫᱚ ᱦᱩᱭᱩᱜ ᱠᱟᱱᱟ ᱛᱮᱦᱮᱧ ᱟᱵᱚ, ᱪᱟᱦᱮ ᱵᱨᱤᱴᱤᱥ ᱚᱠᱛᱚ ᱢᱮᱱ, ᱪᱮ ᱢᱩᱜᱚᱞ ᱚᱠᱛᱚ ᱢᱮᱱ, ᱪᱮ ᱱᱤᱛᱚᱜ ᱵᱷᱟᱨᱚᱛ ᱨᱮᱱ ᱡᱟᱦᱟᱸ ᱛᱤᱱᱟᱹᱜ ᱜᱮ ᱥᱟᱥᱚᱱᱤᱭᱟᱹ ᱠᱚ ᱦᱩᱭᱩᱜ ᱠᱟᱱᱟ, ᱢᱮᱱ ᱞᱮᱠᱷᱟᱱ ᱪᱷᱟᱹᱛᱤᱠ ᱯᱟᱴᱷᱚᱠᱟᱜ, ᱩᱱᱠᱩᱣᱟᱜ ᱱᱚᱝᱠᱟ ᱱᱤᱛᱤ ᱢᱮᱱᱟᱜᱼᱟ ᱡᱮ ᱛᱮᱦᱮᱧ ᱟᱹᱫᱤᱵᱟᱹᱥᱤ ᱠᱚ ᱟᱞᱚ ᱠᱚ ᱡᱩᱢᱤᱫ ᱫᱟᱲᱮᱭᱟᱜ ᱢᱟ᱾ ᱛᱚᱵᱮ ᱮᱱᱟᱝ ᱟᱵᱚ ᱡᱟᱦᱟᱸ ᱟᱹᱭᱫᱟᱹᱨᱤ ᱫᱟᱲᱮᱭᱟᱜᱼᱟ᱾ ᱚᱱᱟ ᱞᱟᱹᱜᱤᱫ ᱛᱮ ᱵᱤᱦᱟᱨ ᱨᱮ ᱵᱤᱦᱟᱨᱤ, ᱵᱟᱝᱜᱟᱞ, ᱡᱷᱟᱲᱠᱷᱚᱸᱰ, ᱩᱲᱤᱥᱥᱟ, ᱵᱷᱤᱱᱟᱹ ᱵᱷᱤᱱᱟᱹ ᱛᱮ ᱵᱷᱤᱱᱟᱹ ᱨᱮ ᱵᱷᱟᱹᱜᱤ ᱠᱟᱜ ᱵᱚᱱᱟ᱾ ᱨᱚᱲ ᱛᱮ, ᱚᱞ ᱛᱮ, ᱦᱚᱨᱚᱜ ᱛᱮ, ᱵᱟᱸᱫᱮ ᱛᱮ, ᱵᱚᱸᱜᱟ ᱛᱮ, ᱵᱩᱨᱩ ᱛᱮ, ᱥᱟᱱᱟᱢ ᱨᱮ ᱠᱚ ᱦᱟᱹᱴᱤᱧ ᱠᱟᱜ ᱵᱚᱱᱟ᱾ ᱠᱟᱨᱚᱱ ᱫᱚ ᱦᱩᱭᱩᱜ ᱠᱟᱱᱟ, ᱟᱵᱚ ᱪᱮᱛᱟᱱ ᱨᱮᱠᱚ ᱟᱹᱭᱫᱟᱹᱨᱤ ᱫᱟᱲᱮᱭᱟᱜ ᱢᱟ᱾ ᱪᱮᱫᱟᱜ ᱥᱮ ᱱᱚᱣᱟ ᱡᱟᱦᱟᱸ ᱟᱹᱫᱤᱵᱟᱹᱥᱤ ᱵᱮᱞᱴ ᱢᱮᱱᱟᱜᱼᱟ, ᱱᱚᱰᱮ ᱜᱮ ᱥᱟᱱᱟᱢ ᱞᱮᱠᱟᱱᱟᱜ ᱠᱷᱟᱱᱤᱡᱽ ᱥᱚᱢᱯᱚᱫ ᱢᱮᱱᱟᱜᱼᱟ᱾ ᱟᱨ ᱱᱚᱣᱟ ᱵᱟᱝᱠᱷᱟᱱ ᱟᱨᱛᱷᱤᱠ ᱡᱤᱱᱤᱥ ᱵᱟᱝ ᱧᱟᱢᱚᱜᱼᱟ᱾ ᱚᱱᱟ ᱠᱷᱟᱹᱛᱤᱨ ᱛᱮᱠᱚ ᱢᱮᱱᱮᱫᱼᱟ ᱡᱮ ᱱᱩᱠᱩ ᱫᱚ ᱦᱟᱸᱰᱮ ᱱᱟᱰᱮ ᱦᱟᱹᱴᱤᱧ ᱨᱮ ᱠᱚ ᱛᱟᱦᱮᱸ ᱠᱚᱜ ᱢᱟ᱾ ᱛᱮᱦᱮᱧ ᱤᱧ ᱵᱚᱛᱚᱨ ᱵᱟᱹᱧ ᱵᱩᱡᱷᱟᱹᱣᱟ, ᱞᱟᱡᱟᱣ ᱵᱟᱹᱧ ᱵᱩᱡᱷᱟᱹᱣᱟ᱾ ᱛᱮᱦᱮᱧ ᱢᱟᱹᱡᱷᱤ ᱯᱟᱨᱜᱟᱱᱟ ᱦᱚᱧ ᱢᱮᱛᱟ ᱠᱚ ᱠᱟᱱᱟ, ᱪᱮᱫᱟᱜ ᱯᱮ ᱦᱟᱹᱴᱤᱧᱚᱜ ᱠᱟᱱᱟ ᱢᱟᱥᱮ ᱞᱟᱹᱭ ᱯᱮ? ᱡᱷᱟᱲᱠᱷᱚᱸᱰ ᱨᱮ ᱢᱮᱱ ᱢᱟᱹᱡᱷᱤ ᱯᱟᱨᱜᱟᱱᱟ ᱢᱟᱦᱟᱞ ᱮᱠᱫᱚᱢ ᱜᱨᱩᱯ ᱜᱨᱩᱯ ᱦᱟᱹᱴᱤᱧ ᱪᱟᱵᱟ ᱟᱠᱟᱱᱟ᱾ ᱱᱚᱰᱮᱧ ᱧᱮᱞᱮᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱱᱚᱰᱮ ᱦᱚᱸᱠᱚ ᱠᱚᱨᱟᱣᱮᱜᱼᱟ, ᱦᱟᱸᱰᱮ ᱦᱚᱸᱠᱚ ᱠᱚᱨᱟᱣᱮᱜᱼᱟ᱾ ᱟᱹᱠᱷᱤᱨ ᱵᱷᱟᱭ ᱚᱠᱚᱭ ᱞᱟᱹᱜᱤᱫ ᱠᱟᱹᱢᱤ ᱠᱟᱱᱟ? ᱥᱟᱱᱛᱟᱲ ᱞᱟᱹᱜᱤᱫ ᱮᱢ ᱠᱟᱹᱢᱤ ᱠᱟᱱᱟ, ᱫᱤᱠᱩ ᱞᱟᱹᱜᱤᱫ ᱠᱟᱹᱢᱤ ᱠᱟᱱᱟ? ᱦᱩᱭ ᱫᱟᱲᱮᱭᱟᱜ ᱜᱮᱭᱟ ᱢᱤᱫᱴᱤᱡ ᱥᱟᱱᱛᱟᱲ ᱦᱩᱭ ᱠᱟᱛᱮ ᱡᱟᱦᱟᱸ ᱵᱷᱤᱛᱤᱨ ᱨᱮ ᱛᱮᱦᱮᱧ ᱡᱩᱞᱩᱜ ᱠᱟᱱᱟ, ᱚᱱᱟ ᱱᱤᱦᱟᱹᱛ ᱤᱧ ᱢᱮᱱᱟ ᱡᱮ ᱥᱟᱱᱛᱟᱲ ᱢᱤᱫᱚᱜ ᱢᱟ, ᱛᱚᱵᱮ ᱮᱱᱟᱝ ᱨᱟᱡᱽ ᱫᱟᱹᱵᱤ ᱵᱚᱱ ᱧᱟᱢ ᱫᱟᱲᱮᱭᱟᱜᱼᱟ᱾ ᱛᱮᱦᱮᱧ ᱦᱟᱹᱵᱤᱡ ᱟᱵᱚ ᱮᱴᱟᱜ ᱦᱚᱲ ᱛᱮᱵᱚᱱ ᱫᱚᱦᱚ ᱟᱠᱟᱫ ᱡᱮ ᱩᱱᱠᱩ ᱴᱷᱮᱱ ᱮᱢᱟ ᱞᱮᱭᱟ ᱠᱚ, ᱡᱟᱦᱟᱸ ᱞᱮᱠᱟ ᱫᱟᱨᱮ ᱵᱚᱱ ᱢᱮᱱ ᱠᱟᱜ, ᱡᱟᱦᱟᱸ ᱞᱮᱠᱟ ᱩᱞ ᱫᱟᱨᱮ ᱨᱟᱹᱯᱩᱫ ᱠᱷᱟᱱ, ᱟᱵᱚ ᱨᱟᱹᱯᱩᱫ ᱠᱷᱟᱱ ᱧᱩᱨᱩᱜᱼᱟ ᱡᱚ, ᱛᱚᱵᱮ ᱮᱱᱟᱝ ᱡᱚᱢᱟ᱾ ᱱᱤᱛᱚᱜ ᱫᱚ ᱚᱱᱠᱟ ᱫᱚ ᱵᱟᱝ ᱦᱩᱭᱩᱜᱼᱟ ᱵᱚᱭᱦᱟ᱾ ᱟᱵᱚ ᱛᱮ ᱫᱟᱨᱮ ᱵᱚᱱ ᱨᱚᱦᱚᱭᱟ, ᱟᱵᱚ ᱛᱮ ᱥᱠᱩᱞ ᱠᱚᱞᱮᱡᱽ ᱵᱚᱱ ᱵᱮᱱᱟᱣᱟ, ᱛᱚᱵᱮ ᱮᱱᱟᱝ ᱟᱵᱚ ᱞᱮᱠᱟᱱᱟᱜ ᱟᱹᱭᱫᱟᱹᱨᱤ ᱵᱚᱱ ᱟᱹᱜᱩ ᱫᱟᱲᱮᱭᱟᱜᱼᱟ᱾ ᱛᱮᱦᱮᱧ ᱱᱚᱰᱮ ᱢᱮᱱᱟᱜ ᱠᱚᱣᱟ ᱟᱵᱚᱨᱮᱱ ᱡᱟᱦᱟᱸ ᱛᱤᱱᱟᱹᱜ ᱢᱮᱱᱟ ᱵᱤᱨ ᱵᱟᱱᱴᱟ ᱨᱮᱱ ᱦᱚᱱ ᱜᱟᱬᱟ ᱠᱚ, ᱚᱞ ᱯᱟᱲᱦᱟᱣ ᱪᱮᱫ ᱠᱟᱜ ᱠᱚᱣᱟ, ᱡᱟᱦᱟᱸ ᱞᱮᱠᱟ ᱚᱞ ᱪᱤᱠᱤ ᱟᱹᱜᱩ ᱠᱮᱫᱟ ᱯᱚᱱᱰᱤᱛ ᱨᱚᱜᱷᱩᱱᱟᱛᱷ ᱢᱩᱨᱢᱩ, ᱩᱱᱤ ᱱᱚᱰᱮ ᱜᱚᱲᱚ ᱠᱚᱲᱟ ᱢᱮᱱᱟᱭᱟ᱾ ᱢᱮᱱᱠᱷᱟᱱ ᱥᱟᱹᱨᱤ ᱛᱮᱵᱚᱱ ᱢᱮᱱ ᱢᱟᱥᱮ ᱡᱮ ᱩᱱᱟᱹᱜ ᱥᱮᱨᱢᱟ 1925 ᱨᱮ ᱚᱞ ᱪᱤᱠᱤ ᱟᱵᱚ ᱫᱚ ᱟᱹᱜᱩ ᱠᱮᱜᱼᱟ, ᱮᱱᱠᱷᱟᱱ ᱱᱤᱛᱚᱜ ᱛᱤᱱᱟᱹᱜ ᱥᱮᱨᱢᱟ ᱦᱩᱭᱱᱟ, ᱛᱤᱱᱟᱹᱜ ᱞᱟᱦᱟ ᱦᱩᱭ ᱫᱟᱲᱮᱭᱟᱜᱼᱟ? ᱤᱱᱟᱹ ᱫᱚ ᱠᱟᱨᱚᱱ ᱫᱚ ᱦᱩᱭᱱᱟ ᱟᱵᱚ ᱥᱟᱱᱛᱟᱲ ᱴᱷᱮᱱ ᱟᱵᱚ ᱡᱟᱹᱛᱤ ᱞᱟᱹᱜᱤᱫ, ᱟᱵᱚ ᱫᱷᱚᱨᱚᱢ ᱞᱟᱹᱜᱤᱫ, ᱟᱵᱚ ᱚᱞ ᱪᱤᱠᱤ ᱞᱟᱹᱜᱤᱫ ᱫᱩᱞᱟᱹᱲ ᱵᱟᱹᱱᱩᱜᱼᱟ᱾ ᱛᱮᱦᱮᱧ ᱟᱵᱚᱨᱮᱱ ᱱᱮᱛᱟ ᱵᱟᱝ ᱠᱚ ᱨᱚᱲᱟ ᱟᱵᱚ ᱞᱟᱹᱜᱤᱫ ᱛᱮ, ᱵᱮᱥᱟᱜ ᱦᱚᱸ ᱵᱟᱠᱚ ᱨᱚᱲᱟ, ᱵᱟᱹᱲᱤᱡᱟᱜ ᱦᱚᱸ ᱵᱟᱠᱚ ᱢᱮᱱᱟ᱾ ᱛᱮᱦᱮᱧ ᱱᱚᱝᱠᱟ ᱥᱚᱨᱠᱟᱨ ᱱᱚᱝᱠᱟ ᱤᱭᱟᱹ ᱠᱟᱛᱮ ᱟᱢ ᱥᱟᱹᱨᱤ ᱠᱟᱛᱷᱟ ᱢᱮᱱᱟ, ᱮᱱᱠᱷᱟᱱ ᱟᱢ ᱠᱚ ᱡᱮᱞ ᱢᱮᱭᱟ, ᱚᱱᱟ ᱨᱮ ᱵᱷᱩᱠᱛᱵᱷᱳᱜᱤ ᱤᱧ ᱦᱚᱸ ᱠᱟᱹᱱᱟᱹᱧ᱾ ᱥᱟᱹᱨᱤ ᱠᱟᱛᱷᱟ ᱱᱚᱣᱟ ᱠᱟᱱᱟ, ᱡᱚᱠᱷᱚᱱ ᱤᱧ ᱢᱤᱫᱴᱤᱡ ᱥᱟᱱᱛᱟᱲ ᱠᱟᱹᱱᱟᱹᱧ, ᱯᱨᱚᱯᱷᱮᱥᱚᱨ ᱠᱟᱹᱱᱟᱹᱧ, ᱡᱟᱦᱟᱸ ᱫᱚ ᱵᱟᱠᱚ ᱢᱮᱱᱟ ᱨᱟᱡᱽᱱᱤᱛᱤ ᱫᱚ ᱦᱚᱲᱮ ᱦᱟᱹᱴᱤᱧ ᱠᱚᱣᱟ ᱟᱨ ᱥᱟᱝᱥᱠᱨᱤᱛ ᱫᱚ ᱦᱚᱲᱮ ᱡᱚᱲᱟᱣ ᱠᱚᱣᱟ, ᱢᱮᱱᱠᱷᱟᱱ ᱚᱸᱰᱮ ᱛᱟᱦᱮᱱ ᱛᱩᱞᱩᱡ ᱤᱧ ᱨᱚᱲ ᱦᱩᱭ ᱠᱟᱱᱟ ᱡᱮ ᱟᱞᱮ ᱵᱚᱸᱜᱟ ᱵᱩᱨᱩ ᱨᱮ ᱡᱟᱦᱮᱨ ᱰᱟᱝᱨᱤ ᱟᱞᱮ, ᱵᱷᱟᱸᱰᱟᱱ ᱨᱮ ᱰᱟᱝᱨᱤ ᱞᱮ ᱠᱩᱴᱟᱹᱢ ᱠᱚᱣᱟ, ᱰᱟᱝᱨᱤ ᱡᱤᱞ ᱞᱮ ᱡᱚᱢᱟ᱾ ᱟᱞᱮᱭᱟᱜ ᱵᱚᱸᱜᱟ ᱵᱩᱨᱩ ᱫᱚ ᱵᱤᱱᱟᱹ ᱢᱟᱭᱟᱢ ᱛᱮ, ᱵᱤᱱᱟᱹ ᱦᱟᱺᱰᱤ ᱪᱚᱰᱚᱨ ᱛᱮ ᱟᱞᱮ ᱨᱮᱱ ᱵᱚᱸᱜᱟ ᱛᱤᱥ ᱨᱮᱦᱚᱸ ᱵᱟᱠᱚ ᱟᱛᱟᱝ ᱛᱟᱞᱮᱭᱟ᱾ ᱦᱚᱲ ᱛᱟᱠᱚ ᱵᱟᱠᱚ ᱟᱛᱟᱝ ᱛᱟᱞᱮᱭᱟ᱾ ᱟᱞᱮ ᱨᱮᱱ ᱵᱚᱸᱜᱟ ᱦᱟᱜ ᱫᱟᱲᱮ ᱫᱚ ᱚᱸᱰᱮ ᱠᱷᱚᱱ ᱞᱮ ᱧᱟᱢᱟ, ᱡᱟᱦᱟᱸ ᱛᱤᱱ ᱨᱮ ᱟᱞᱮ ᱢᱟᱭᱟᱢ ᱞᱮ ᱡᱚᱨᱚᱭᱟ ᱟᱨ ᱦᱟᱺᱰᱤ ᱫᱟᱜ ᱞᱮ ᱪᱚᱰᱚᱨᱟ᱾ ᱱᱚᱣᱟ ᱠᱟᱛᱷᱟ ᱡᱩᱫᱤ ᱤᱧ ᱟᱞᱮᱭᱟᱜ ᱥᱚᱵᱷᱭᱚᱛᱟ ᱞᱟᱹᱜᱤᱫ ᱤᱧ ᱨᱚᱲᱟ, ᱵᱟᱹᱧ ᱨᱚᱲᱟ ᱮᱱᱠᱷᱟᱱ ᱫᱚᱧ ᱪᱟᱵᱟᱜ ᱠᱟᱱᱟ, ᱨᱚᱲ ᱠᱷᱟᱱ ᱫᱚᱧ ᱜᱩᱡᱩᱜ ᱠᱟᱱᱟ᱾ ᱢᱮᱱᱠᱷᱟᱱ ᱡᱟᱦᱟᱸ ᱛᱤᱱ ᱵᱷᱳᱨ ᱡᱤᱛᱨᱟᱹᱭ ᱜᱩᱡᱩᱜ ᱢᱟ, ᱠᱳᱱᱳ ᱤᱭᱟᱹ ᱫᱚ ᱵᱟᱝ ᱠᱟᱱᱟ, ᱢᱮᱱᱠᱷᱟᱱ ᱟᱹᱫᱤᱵᱟᱹᱥᱤ ᱥᱟᱶᱛᱟ ᱨᱮᱭᱟᱜ ᱥᱚᱵᱷᱭᱚᱛᱟ ᱥᱟᱹᱛᱤ ᱫᱚ ᱵᱟᱧᱪᱟᱣ ᱛᱟᱦᱮᱱ ᱢᱟ ᱡᱮᱢᱚᱱ᱾ ᱚᱱᱟ ᱠᱷᱟᱹᱛᱤᱨ ᱛᱮ ᱛᱮᱦᱮᱧ ᱵᱟᱝ ᱚᱱᱠᱟᱱ ᱯᱚᱫ ᱨᱮ ᱛᱟᱦᱮᱸ ᱠᱟᱛᱮ ᱤᱧ ᱨᱚᱲ ᱦᱩᱭ ᱟᱹᱫᱤᱧᱟ ᱡᱮ ᱵᱟᱝ, ᱟᱞᱮᱭᱟᱜ ᱫᱚ ᱱᱚᱰᱮ ᱠᱷᱚᱱ ᱜᱮ ᱩᱯᱨᱩᱢ᱾ ᱡᱟᱦᱟᱸ ᱛᱤᱱ ᱨᱮ ᱵᱷᱩᱞ ᱟᱵᱚ ᱵᱚᱸᱜᱟ ᱵᱩᱨᱩ ᱵᱟᱵᱚᱱ ᱟᱨ ᱱᱚᱣᱟ ᱠᱟᱛᱷᱟ ᱡᱩᱫᱤ ᱵᱟᱵᱚᱱ ᱟᱸᱡᱚᱢᱟ, ᱮᱱᱠᱷᱟᱱ ᱫᱚ ᱟᱵᱚ ᱫᱚᱵᱚᱱ ᱪᱟᱵᱟ ᱩᱛᱟᱹᱨᱚᱜᱼᱟ᱾ ᱢᱤᱫᱴᱮᱱ ᱜᱮ ᱫᱟᱲᱮ ᱢᱮᱱᱟᱜᱼᱟ ᱟᱵᱚ ᱴᱷᱮᱱ᱾ ᱥᱮᱫᱟᱭ ᱡᱩᱫᱤ ᱢᱮᱱᱟ, ᱡᱟᱦᱟᱸ ᱞᱮᱠᱟ ᱥᱤᱫᱩ ᱠᱟᱹᱱᱦᱩ ᱜᱚᱲᱚᱢ ᱨᱚᱜᱷᱩᱱᱟᱛᱷ ᱟᱡ ᱜᱮ ᱵᱷᱚᱱᱰᱚ ᱫᱚ ᱦᱮᱡ ᱟᱠᱟᱱ ᱜᱮᱭᱟ᱾ ᱩᱱᱠᱩᱣᱟᱜ ᱠᱷᱚᱵᱚᱨ ᱵᱚᱱ ᱪᱟᱞᱟᱣ ᱢᱟ᱾ ᱛᱮᱦᱮᱧ ᱟᱵᱚ ᱡᱟᱦᱟᱸ ᱡᱟᱹᱛᱤ ᱠᱚ ᱤᱭᱟᱹ ᱟᱵᱚᱱ ᱠᱟᱱᱟ, ᱟᱹᱰᱤ ᱞᱮᱠᱟᱱ ᱯᱨᱚᱠᱟᱨ ᱢᱮᱱᱟᱜ ᱠᱚᱣᱟ᱾ ᱪᱟᱦᱮ ᱨᱚᱵᱤᱱᱫᱨᱚ ᱴᱟᱜᱚᱨ ᱥᱟᱦᱮᱵ ᱢᱮᱱ, ᱪᱟᱦᱮ ᱢᱚᱦᱟᱛᱢᱟ ᱜᱟᱱᱫᱷᱤᱭᱟᱜ ᱢᱮᱱ, ᱪᱟᱦᱮ ᱟᱨᱦᱚᱸ ᱟᱹᱰᱤ ᱞᱮᱠᱟᱱ ᱦᱚᱲ ᱢᱮᱱᱟᱜ ᱠᱚᱣᱟ, ᱡᱮ ᱩᱱᱠᱩᱣᱟᱜ ᱠᱷᱚᱵᱚᱨ ᱛᱮᱵᱚᱱ ᱪᱟᱞᱟᱜᱼᱟ᱾ ᱮ ᱵᱷᱟᱹᱭ, ᱟᱵᱚᱨᱮᱱ ᱦᱚᱲ ᱠᱚ ᱟᱹᱰᱤ ᱜᱟᱱ ᱢᱮᱱᱟᱜ ᱠᱚᱣᱟ, ᱵᱮᱥᱚᱨᱠᱟᱨᱤ ᱨᱮᱠᱚ ᱵᱚᱞᱚ ᱟᱠᱟᱱᱟ ᱠᱚ᱾ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱠᱚ ᱢᱮᱱᱟᱜ ᱠᱚᱣᱟ, ᱥᱟᱫᱷᱩ ᱨᱟᱢᱪᱚᱸᱫᱽᱨᱚ ᱢᱩᱨᱢᱩ ᱞᱮᱠᱟᱱ ᱠᱚ ᱢᱮᱱᱟᱜ ᱠᱚᱣᱟ, ᱥᱤᱫᱩ ᱠᱟᱹᱱᱦᱩ, ᱪᱟᱸᱫᱽ ᱵᱷᱟᱭᱨᱳ, ᱦᱟᱱᱛᱮ ᱛᱤᱞᱠᱟᱹ ᱢᱟᱹᱡᱷᱤ, ᱯᱷᱩᱞᱳ ᱡᱷᱟᱱᱳ ᱞᱮᱠᱟᱱ ᱠᱚ ᱦᱚᱨ ᱛᱮᱵᱚᱱ ᱛᱟᱲᱟᱢᱮᱜᱼᱟ᱾ ᱦᱚᱲᱟᱜ ᱩᱫᱩᱜ ᱦᱚᱨ ᱛᱮ ᱪᱮᱫᱟᱜ ᱵᱚᱱ ᱪᱟᱞᱟᱜᱼᱟ? ᱪᱟᱞᱟᱣ ᱞᱟᱹᱠᱛᱤ ᱠᱟᱱᱟ᱾ ᱟᱵᱚ ᱫᱚ ᱟᱵᱚ ᱟᱹᱫᱤᱵᱟᱹᱥᱤ ᱠᱟᱱᱟ ᱵᱚᱱ, ᱟᱫᱚ ᱟᱹᱫᱤᱵᱟᱹᱥᱤ ᱠᱚᱣᱟᱜ ᱚᱱᱟ ᱦᱚᱨ ᱠᱚ ᱡᱮᱢᱚᱱ ᱯᱟᱸᱡᱟᱭ ᱢᱟ᱾ ᱤᱧ ᱫᱚᱧ ᱢᱮᱱᱟ, ᱛᱚᱵᱮ ᱮᱱᱟᱝ ᱟᱵᱚ ᱥᱟᱱᱛᱟᱲ ᱥᱚᱢᱟᱡᱽ ᱵᱚᱱ ᱵᱟᱧᱪᱟᱣ ᱫᱚᱦᱚ ᱫᱟᱲᱮᱭᱟᱜᱼᱟ᱾ ᱟᱨ ᱦᱟᱸᱰᱮ ᱱᱟᱰᱮ ᱵᱚᱱ ᱵᱤᱦᱟᱨ, ᱵᱮᱝᱜᱟᱞ ᱥᱮ ᱡᱷᱟᱲᱠᱷᱚᱸᱰ ᱵᱚᱱ ᱦᱟᱹᱴᱤᱧ ᱟᱠᱟᱱᱟ᱾ ᱦᱟᱹᱴᱤᱧ ᱟᱠᱟᱱ ᱨᱮᱦᱚᱸ ᱵᱚᱱ ᱢᱮᱱ ᱮᱨᱤᱭᱟ ᱣᱟᱭᱤᱡ ᱛᱮ, ᱢᱮᱱᱠᱷᱟᱱ ᱟᱵᱚ ᱢᱟᱲᱟᱝ ᱱᱚᱣᱟ ᱩᱭᱦᱟᱹᱨ ᱢᱟ ᱡᱮ ᱟᱵᱚ ᱫᱚᱵᱚᱱ ᱥᱟᱱᱛᱟᱲ ᱠᱟᱱᱟ, ᱥᱟᱱᱛᱟᱲᱟᱜ ᱧᱩᱛᱩᱢ ᱛᱮᱵᱚᱱ ᱢᱤᱫᱚᱜ ᱢᱟ᱾ ᱛᱚᱵᱮ ᱮᱱᱟᱝ ᱨᱟᱡᱽᱟᱹᱨᱤ ᱵᱚᱱ ᱟᱵᱚ ᱟᱹᱜᱩ ᱫᱟᱲᱮᱭᱟᱜᱼᱟ᱾ ᱠᱟᱛᱷᱟ ᱪᱮᱫ ᱦᱩᱭᱩᱜ ᱠᱟᱱᱟ, ᱯᱨᱚᱵᱞᱮᱢ ᱱᱚᱰᱮ ᱢᱮᱱᱟᱜᱼᱟ᱾ ᱱᱤᱛ ᱦᱟᱹᱵᱤᱡ ᱱᱚᱝᱠᱟ ᱡᱟᱦᱟᱸ ᱞᱮᱠᱟ ᱦᱟᱹᱛᱤ ᱢᱮᱱᱟᱜ ᱠᱚᱣᱟ, ᱮᱠᱡᱟᱢᱯᱚᱞ ᱞᱟᱹᱭ ᱟᱯᱮ ᱠᱟᱱᱟ, ᱦᱟᱹᱛᱤ ᱢᱤᱫ ᱚᱠᱛᱚ ᱚᱱᱠᱟ ᱠᱚ ᱴᱚᱨᱪᱟᱨ ᱠᱮᱫᱮᱭᱟ, ᱚᱱᱠᱟ ᱠᱚ ᱴᱚᱨᱪᱟᱨ ᱠᱮᱫᱮᱭᱟ, ᱵᱟᱫ ᱨᱮᱫᱚ ᱢᱟᱱᱮ ᱢᱤᱫᱴᱤᱡ ᱴᱷᱤᱭᱟᱹ ᱢᱟᱱᱮ ᱵᱟᱵᱮᱨ ᱛᱮᱢ ᱛᱚᱞ ᱠᱟᱭᱟ ᱪᱮ, ᱩᱱᱤ ᱫᱚ ᱵᱟᱭ ᱧᱤᱨᱟ᱾ ᱚᱱᱠᱟ ᱜᱮ ᱟᱵᱚ ᱦᱚᱸ ᱩᱱᱟᱹᱜ ᱠᱚ ᱵᱚᱛᱚᱨ ᱦᱚᱪᱚ ᱠᱟᱫ ᱵᱚᱱᱟ, ᱩᱱᱟᱹᱜ ᱠᱚ ᱵᱚᱛᱚᱨ ᱦᱚᱪᱚ ᱠᱟᱫ ᱵᱚᱱᱟ, ᱥᱟᱹᱨᱤ ᱠᱟᱛᱷᱟ ᱨᱚᱨᱚᱲ ᱵᱚᱱ ᱦᱤᱲᱤᱧ ᱠᱮᱜᱼᱟ, ᱵᱚᱛᱚᱨᱚᱜ ᱠᱟᱱᱟ ᱵᱚᱱ᱾ ᱟᱨ ᱱᱤᱛᱚᱜ ᱡᱟᱦᱟᱱᱟᱜ ᱯᱨᱳᱜᱨᱟᱢ ᱦᱩᱭᱩᱜ ᱛᱮ ᱡᱟᱦᱟᱱᱟᱜ ᱞᱟᱹᱜᱤᱫ ᱜᱮ ᱥᱤᱨᱤᱯ ᱨᱟᱡᱽ ᱟᱹᱨᱤ ᱨᱤᱱ ᱱᱮᱛᱟ ᱠᱚ ᱴᱷᱮᱱ ᱵᱚᱱ ᱜᱚᱰ ᱡᱚᱦᱟᱨᱚᱜ ᱠᱟᱱᱟ᱾ ᱮ ᱵᱚᱭᱦᱟ, ᱟᱵᱚ ᱴᱷᱮᱱ ᱫᱚ ᱪᱩᱯᱩᱫ ᱫᱟᱲᱮ ᱢᱮᱱᱟᱜᱼᱟ, ᱡᱩᱢᱤᱫ ᱫᱟᱲᱮ ᱢᱮᱱᱟᱜᱼᱟ᱾ ᱚᱱᱮ ᱡᱟᱦᱟᱸ ᱡᱮ ᱟᱵᱚᱨᱮᱱ ᱦᱟᱯᱲᱟᱢ ᱠᱚ 12 ᱧᱤᱫᱟᱹ ᱪᱮ 12 ᱥᱮᱨᱢᱟ ᱦᱟᱹᱵᱤᱡ ᱠᱚ ᱟᱪᱟᱨ ᱞᱮᱫ, ᱵᱤᱪᱟᱹᱨ ᱢᱤᱫ ᱞᱮ ᱛᱟᱦᱮᱸ ᱫᱚ, ᱫᱷᱚᱨᱚᱢ ᱪᱟᱹᱴᱟᱹᱱᱤ ᱨᱮ ᱛᱟᱦᱮᱸ ᱫᱚ, ᱟᱵᱚ ᱥᱟᱶᱛᱟ ᱥᱚᱢᱟᱡᱽ ᱥᱩᱥᱟᱹᱨ ᱠᱟᱜ, ᱚᱱᱟ ᱪᱮᱫᱟᱜ ᱵᱚᱱ ᱦᱤᱲᱤᱧ ᱠᱮᱜᱼᱟ? ᱚᱱᱟ ᱞᱟᱹᱜᱤᱫ ᱛᱮ ᱟᱵᱚᱨᱮᱱ ᱦᱟᱯᱲᱟᱢ ᱠᱚ ᱚᱱᱮ ᱡᱮ ᱥᱟᱯᱟᱵ ᱠᱟᱛᱮ ᱫᱚᱝ ᱞᱟᱜᱽᱬᱮ ᱮᱱᱮᱡ ᱠᱚ ᱪᱮᱫ ᱟᱫ ᱵᱚᱱᱟ, ᱟᱹᱠᱷᱤᱨ ᱪᱮᱫ ᱨᱮᱭᱟᱜ? ᱩᱭᱦᱟᱹᱨ ᱢᱟ ᱚᱱᱟ ᱛᱷᱚᱴ᱾ ᱛᱮᱦᱮᱧ ᱟᱵᱚᱣᱟᱜ ᱛᱷᱚᱴ ᱮᱴᱟᱜ ᱠᱚᱠᱚ ᱟᱹᱛᱠᱤᱨᱮᱜᱼᱟ᱾ ᱟᱨ ᱫᱟᱹᱵᱤ ᱱᱚᱝᱠᱟ ᱡᱩᱢᱤᱫᱚᱜ ᱯᱮ, ᱱᱚᱝᱠᱟ ᱟᱞᱮ ᱢᱟ ᱥᱮᱫᱟᱭ ᱠᱷᱚᱱ ᱜᱮ ᱢᱮᱱᱟᱜᱼᱟ ᱱᱚᱝᱠᱟ᱾ ᱢᱤᱫᱴᱤᱡ ᱩᱫᱟᱦᱚᱨᱚᱱ ᱤᱧ ᱞᱟᱹᱭ ᱟᱯᱮ ᱠᱟᱱᱟ᱾ ᱢᱤᱫᱴᱤᱡ ᱛᱟᱦᱮᱱᱟ ᱱᱚᱝᱠᱟ ᱜᱮ NGO sector ᱨᱤᱱ ᱟᱨ ᱟᱹᱫᱤᱵᱟᱹᱥᱤ ᱠᱚ ᱛᱟᱞᱟ ᱨᱮ ᱛᱟᱦᱮᱸ ᱫᱚ ᱢᱤᱫᱴᱤᱡ ᱠᱚᱢᱯᱤᱴᱤᱥᱚᱱ ᱥᱯᱳᱨᱴ ᱵᱚᱦᱩᱛ ᱦᱩᱭᱩᱜᱼᱟ ᱛᱚ, ᱮᱱᱠᱷᱟᱱ ᱡᱮᱞᱮᱵᱤ ᱨᱮᱥ ᱜᱤᱫᱽᱨᱟᱹ ᱨᱮ ᱟᱯᱮ ᱱᱚᱛᱮ ᱦᱩᱭᱩᱜᱼᱟ ᱪᱮ ᱵᱟᱝ? ᱟᱞᱮ ᱟᱹᱛᱩ ᱛᱮ ᱦᱩᱭᱩᱜ ᱛᱟᱦᱮᱸᱫ, ᱤᱧ ᱦᱚᱸ ᱵᱚᱦᱩᱛ ᱯᱟᱨᱴᱤᱥᱤᱯᱮᱴ ᱛᱟᱦᱮᱸ ᱫᱚ᱾ ᱡᱮᱞᱮᱵᱤ ᱨᱮᱥ ᱵᱷᱤᱲ ᱤᱭᱟᱹ ᱵᱤᱥᱠᱩᱴ ᱫᱟᱠᱟ ᱠᱟᱜ᱾ ᱟᱫᱚ ᱚᱱᱟ ᱡᱟᱦᱟᱸᱭ ᱦᱟᱸᱜ ᱢᱟᱲᱟᱝ ᱮ ᱡᱚᱢᱟ, ᱟᱹᱰᱤ ᱢᱟᱱᱮ ᱢᱤᱫ ᱴᱩᱝᱠᱤ ᱦᱟᱸᱜ ᱠᱚ ᱮᱢᱟᱭᱟ, ᱚᱱᱠᱟ ᱠᱚ ᱤᱭᱟᱹ ᱟᱠᱟᱫ᱾ ᱮᱱᱠᱷᱟᱱ ᱠᱚ ᱜᱤᱫᱽᱨᱟᱹ ᱪᱮᱫ ᱠᱚ ᱪᱤᱠᱟ ᱠᱮᱜᱼᱟ? ᱩᱱᱠᱩ ᱫᱚᱠᱚ ᱥᱟᱯᱟᱵ ᱡᱩᱛ ᱮᱱᱟ ᱟᱨ ᱢᱤᱫ ᱫᱷᱟᱣ ᱛᱮᱠᱚ ᱫᱟᱹᱲ ᱠᱮᱜᱼᱟ᱾ ᱮᱱᱠᱷᱟᱱ ᱡᱟᱦᱟᱸᱭ ᱚᱨᱜᱟᱱᱟᱭᱤᱡᱽ ᱞᱮᱫ ᱛᱟᱦᱮᱸᱫ, NGO ᱠᱷᱚᱱ ᱵᱟᱦᱨᱮ ᱫᱤᱥᱚᱢ ᱠᱷᱚᱱ ᱦᱚᱲᱮ ᱦᱮᱡ ᱞᱮᱱᱟ, ᱟᱫᱚ ᱠᱩᱞᱤᱭᱮ ᱠᱟᱱᱟᱭ, "ᱦᱮᱸ ᱵᱟᱹᱵᱩ, ᱟᱯᱮ ᱢᱟ ᱱᱚᱰᱮ ᱠᱚᱢᱯᱤᱴᱤᱥᱚᱱ ᱞᱮᱫ ᱯᱮ ᱛᱟᱦᱮᱸᱫ, ᱢᱤᱫ ᱦᱚᱲ ᱦᱩᱱᱟᱹᱝ ᱮᱢᱟᱭ ᱦᱩᱱᱟᱹᱝ, ᱢᱮᱱᱠᱷᱟᱱ ᱟᱯᱮ ᱫᱚ ᱥᱟᱯᱟᱵ ᱠᱟᱛᱮ ᱪᱮᱫ ᱯᱮ ᱫᱟᱹᱲ ᱠᱮᱜᱼᱟ?" ᱟᱫᱚᱭ ᱢᱮᱱ ᱠᱮᱜᱼᱟ, ᱩᱱᱠᱩ ᱫᱚ ᱟᱞᱮᱭᱟᱜ ᱟᱹᱰᱤ ᱥᱮ ᱱᱚᱣᱟ ᱜᱮ ᱛᱷᱚᱴ ᱢᱮᱱᱟᱜᱼᱟ᱾ ᱟᱞᱮ ᱫᱚ ᱡᱟᱦᱟᱸ ᱡᱤᱱᱤᱥ ᱜᱮᱞᱮ ᱥᱮᱸᱫᱽᱨᱟᱭᱟᱞᱮ, ᱠᱟᱨᱠᱟᱭᱟᱞᱮ, ᱡᱟᱦᱟᱸ ᱤᱭᱟᱹ ᱢᱟᱱᱮ ᱦᱮᱡᱟᱞᱮ ᱪᱮ ᱨᱩᱠᱩ ᱧᱟᱢᱟᱞᱮ, ᱥᱟᱱᱟᱢ ᱢᱤᱫ ᱫᱷᱟᱣ ᱛᱮ ᱡᱮᱛᱮ ᱦᱚᱲ ᱞᱮ ᱦᱟᱹᱴᱤᱧ ᱦᱟᱹᱯᱟᱹᱴᱤᱧ ᱠᱟᱛᱮ ᱞᱮ ᱡᱚᱢᱟ᱾ ᱚᱱᱟ ᱠᱷᱟᱹᱛᱤᱨ ᱜᱮ ᱛᱮᱦᱮᱧ ᱥᱮᱸᱫᱽᱨᱟ ᱵᱚ ᱪᱟᱞᱟᱜ ᱠᱟᱱ, ᱠᱩᱲᱤ ᱠᱚ ᱚᱱᱟ ᱦᱮᱸᱥᱟᱜ ᱥᱟᱠᱟᱢ ᱦᱮᱡ ᱠᱚ ᱪᱟᱞᱟᱜ ᱠᱟᱱ, ᱥᱟᱱᱟᱢ ᱦᱚᱲ ᱢᱤᱫ ᱵᱟᱨᱟᱵᱟᱨᱤ ᱠᱚ ᱦᱟᱹᱴᱤᱧ ᱟᱠᱚ ᱠᱟᱱᱟ᱾ ᱥᱮᱸᱫᱽᱨᱟ ᱠᱟᱨᱠᱟᱢ ᱪᱟᱞᱟᱜ ᱠᱟᱱ ᱨᱮᱦᱚᱸ ᱡᱟᱞᱟᱢ ᱦᱚᱸ, ᱵᱟᱹᱥᱤ ᱞᱟᱹᱜᱤᱫ ᱦᱚᱸ ᱪᱮ ᱥᱮᱛᱟ ᱦᱚᱸ ᱢᱤᱫ ᱵᱷᱟᱜᱽ ᱜᱮᱵᱚᱱ ᱮᱢᱟᱭ ᱠᱟᱱᱟ, ᱥᱟᱱᱟᱢ ᱦᱚᱲ ᱞᱮᱠᱟ ᱜᱮ᱾ ᱱᱚᱜᱼᱚᱭ ᱡᱮ ᱩᱱᱟᱹᱜ ᱱᱟᱯᱟᱭ ᱛᱷᱚᱴ ᱛᱟᱵᱚᱱ ᱢᱮᱱᱟᱜᱼᱟ, ᱛᱮᱦᱮᱧ ᱪᱮᱠᱟ ᱵᱚᱱ ᱦᱟᱱᱛᱮ ᱱᱟᱛᱮᱜ ᱠᱟᱱᱟ? ᱢᱤᱥᱮ ᱠᱚ ᱱᱚᱜᱼᱚ ᱱᱚᱝᱠᱟ ᱡᱮ ᱟᱵᱚ ᱫᱚᱵᱚᱱ ᱪᱮᱥᱴᱟᱭ ᱢᱟ, ᱤᱧ ᱫᱩᱧ ᱢᱮᱱᱟ ᱱᱚᱝᱠᱟ ᱡᱮ ᱨᱟᱡᱽᱱᱮᱛᱟ ᱠᱚ ᱟᱵᱚ ᱢᱟᱹᱡᱷᱤ ᱯᱟᱨᱜᱟᱱᱟ ᱦᱟᱜ ᱡᱟᱸᱜᱟ ᱞᱟᱛᱟᱨ ᱨᱮᱠᱚ ᱦᱤᱡᱩᱜ ᱢᱟ ᱟᱨ ᱟᱵᱚ ᱪᱮᱛᱟᱱ ᱨᱮᱵᱚᱱ ᱫᱚᱦᱚ ᱠᱚᱣᱟ᱾ ᱱᱚᱣᱟ ᱫᱚ ᱩᱱ ᱵᱷᱳᱨ ᱦᱩᱭᱩᱜᱼᱟ, ᱡᱟᱦᱟᱸ ᱛᱤᱱ ᱵᱷᱳᱨ ᱟᱯᱮᱭᱟᱜ ᱫᱤᱞ ᱫᱤᱢᱟᱜᱽ ᱨᱮ ᱥᱟᱱᱛᱷᱟᱞᱤᱡᱚᱢ ᱵᱟᱝ ᱦᱤᱡᱩᱜᱼᱟ, ᱥᱟᱨᱱᱟᱭᱤᱡᱚᱢ ᱵᱟᱝ ᱦᱤᱡᱩᱜᱼᱟ, ᱪᱮ ᱴᱨᱟᱭᱵᱟᱞᱤᱡᱚᱢ ᱵᱟᱝ ᱦᱤᱡᱩᱜᱼᱟ᱾ ᱛᱮᱦᱮᱧ ᱱᱚᱝᱠᱟᱱ ᱥᱟᱹᱜᱩᱱ ᱢᱟᱦᱟ ᱨᱮ ᱤᱧ ᱫᱚ ᱤᱱᱟᱹᱜ ᱜᱮ ᱢᱮᱱ ᱠᱟᱛᱮᱧ ᱢᱩᱪᱟᱹᱫᱮᱜᱼᱟ᱾ ᱮᱞᱟᱱ ᱟᱯᱮ ᱠᱟᱹᱱᱟᱹᱧ ᱵᱚᱭᱦᱟ ᱠᱚ, ᱛᱮᱦᱮᱧ ᱫᱤᱥᱚᱢ ᱟᱹᱰᱤ ᱠᱩᱪᱤᱛ ᱠᱚᱛᱨᱚᱱ ᱨᱮ ᱦᱮᱡ ᱟᱠᱟᱱᱟ᱾ ᱟᱵᱚᱨᱮᱱ ᱥᱟᱱᱟᱢ ᱵᱤᱨ ᱵᱟᱱᱴᱟ ᱠᱚ ᱢᱮᱱᱟᱜ ᱠᱚᱣᱟ, ᱱᱤᱛ ᱦᱚᱸ ᱵᱚᱸᱜᱟ ᱠᱚ ᱦᱚᱯᱚᱱ ᱯᱚᱯᱚᱲᱟ ᱠᱚ ᱢᱮᱱᱟᱜ ᱠᱚᱜᱮᱭᱟ᱾ ᱩᱱᱠᱩᱣᱟᱜ ᱫᱤᱥᱟᱹ ᱦᱩᱫᱤᱥ ᱛᱮ ᱡᱟᱦᱟᱸ ᱨᱮ ᱟᱠᱚᱣᱟᱜ ᱡᱟᱱᱟᱢ ᱤᱭᱟᱹ ᱟᱠᱟᱱᱟ, ᱚᱸᱰᱮᱱᱟᱜ ᱵᱟᱯᱞᱟ ᱫᱷᱩᱲᱤ ᱢᱚᱞᱚᱝ ᱨᱮ ᱴᱤᱰᱟᱹᱜ ᱠᱟᱛᱮ ᱵᱚᱱ ᱛᱟᱲᱟᱢ ᱢᱟ ᱢᱟᱲᱟᱝ ᱥᱮᱫ, ᱟᱨ ᱟᱵᱚᱣᱟᱜ ᱥᱟᱥᱚᱱ ᱵᱮᱵᱚᱥᱛᱷᱟ ᱵᱚᱱ ᱟᱹᱜᱩᱭᱟ᱾ ᱟᱞᱟᱜᱽ ᱛᱮᱵᱚᱱ, ᱟᱞᱟᱜᱽ ᱫᱚ ᱵᱟᱹᱧ ᱢᱮᱱᱮᱜᱼᱟ, ᱛᱮᱦᱮᱧ ᱵᱟᱠᱷᱟᱱ ᱠᱚ ᱢᱮᱱᱟ ᱡᱮ ᱩᱜᱽᱨᱚᱵᱟᱫᱤ ᱭᱟ ᱢᱟᱱᱮ ᱱᱟᱠᱥᱟᱞᱵᱟᱫᱤ ᱡᱤᱱᱤᱥ ᱠᱟᱛᱷᱟᱭᱟ, ᱠᱟᱛᱷᱟ ᱫᱚ ᱵᱟᱝᱟ᱾ ᱟᱵᱚ ᱴᱷᱮᱱ ᱚᱞᱨᱮᱰᱤ ᱵᱷᱟᱨᱚᱛᱤᱭᱚ ᱥᱚᱝᱵᱤᱫᱷᱟᱱ ᱨᱮᱦᱚᱸ ᱢᱮᱱᱟᱜᱼᱟ ᱨᱩᱲᱤᱵᱟᱫᱤ ᱯᱚᱨᱚᱢᱯᱚᱨᱟ᱾ ᱨᱩᱲᱤᱵᱟᱫᱤ ᱯᱚᱨᱚᱢᱯᱚᱨᱟ ᱫᱚ ᱥᱟᱥᱚᱱ ᱵᱮᱵᱚᱥᱛᱷᱟ ᱥᱟᱱᱟᱢ ᱞᱮᱠᱟᱱ ᱡᱤᱱᱤᱥ ᱟᱵᱚ ᱴᱷᱮᱱ ᱢᱮᱱᱟᱜᱼᱟ᱾ ᱢᱮᱱᱠᱷᱟᱱ ᱪᱮᱫᱟᱜ ᱵᱟᱵᱚᱱ ᱠᱚᱨᱟᱣᱮᱫ ᱚᱱᱟ? ᱥᱮ ᱨᱟᱡᱽᱱᱮᱛᱟ ᱠᱚ ᱪᱮᱫᱟᱜ ᱵᱟᱠᱚ ᱞᱟᱹᱭ ᱟᱵᱚᱱ ᱠᱟᱱᱟ? ᱱᱚᱰᱮ ᱯᱨᱚᱵᱞᱮᱢ ᱱᱚᱰᱮ ᱫᱚ ᱱᱚᱣᱟ ᱢᱮᱱᱟᱜᱼᱟ, ᱡᱩᱫᱤ ᱨᱩᱲᱤᱵᱟᱫᱤ ᱵᱮᱵᱚᱥᱛᱷᱟ ᱵᱚᱱ ᱯᱷᱚᱞᱳᱭᱟ, ᱮᱱᱠᱷᱟᱱ ᱨᱟᱡᱽᱱᱮᱛᱟ ᱠᱚᱣᱟᱜ ᱡᱟᱦᱟᱸ ᱡᱮ ᱛᱮᱦᱮᱧ ᱠᱚ ᱮᱲᱮ ᱮᱯᱮᱲᱮ ᱡᱚᱢ ᱧᱩ ᱦᱩᱭᱩᱜ ᱠᱟᱱᱟ, ᱚᱱᱟ ᱵᱟᱝ ᱠᱚ ᱫᱟᱲᱮᱭᱟᱜᱼᱟ᱾ ᱚᱸᱰᱮ ᱫᱚ ᱟᱵᱚ ᱢᱟᱹᱡᱷᱤ ᱯᱟᱨᱜᱟᱱᱟ ᱟᱨ ᱩᱱᱠᱩᱣᱟᱜ ᱜᱮ ᱫᱟᱲᱮ ᱛᱟᱦᱮᱱ ᱛᱟᱠᱚᱣᱟ᱾ ᱚᱱᱟᱛᱤᱧ ᱢᱮᱱᱟ ᱵᱚᱭᱦᱟ, ᱟᱵᱚ ᱫᱚ ᱟᱵᱚᱣᱟᱜ ᱵᱮᱵᱚᱥᱛᱷᱟ ᱵᱚᱱ ᱤᱭᱟᱹᱭᱟ, ᱵᱮᱨᱮᱫᱟ᱾ ᱡᱟᱦᱟᱸ ᱡᱮ ᱢᱟᱱᱮ ᱯᱟᱸᱪᱣᱤ ᱚᱱᱩᱥᱩᱪᱤ ᱨᱮ ᱢᱮᱱᱟᱜ, ᱪᱮ ᱚᱱᱟ ᱨᱩᱲᱤᱵᱟᱫᱤ ᱯᱚᱨᱚᱢᱯᱚᱨᱟ ᱡᱤᱱᱤᱥ ᱢᱮᱱᱟᱜ, ᱚᱱᱟ ᱵᱟᱹᱱᱩᱜ ᱜᱮ᱾ ᱦᱩᱭ ᱫᱟᱲᱮᱭᱟᱜᱼᱟ ᱟᱹᱰᱤ ᱜᱟᱱ ᱡᱟᱭᱜᱟ ᱨᱮ ᱯᱟᱸᱪᱣᱤ ᱥᱩᱪᱤ ᱵᱟᱹᱱᱩᱜ ᱟᱹᱱᱤᱡ, ᱠᱳᱱᱳ ᱤᱭᱟᱹ ᱫᱚ ᱵᱟᱝ ᱠᱟᱱᱟ, ᱢᱮᱱᱠᱷᱟᱱ ᱨᱩᱲᱤᱵᱟᱫᱤ ᱵᱮᱵᱚᱥᱛᱷᱟ ᱢᱮᱱᱟᱜᱼᱟ ᱛᱚ, ᱯᱟᱨᱟᱢᱯᱚᱨᱤᱠ ᱵᱮᱵᱚᱥᱛᱷᱟ ᱟᱵᱚ ᱴᱷᱮᱱ ᱢᱮᱱᱟᱜᱼᱟ᱾ ᱱᱚᱜᱼᱚ ᱱᱚᱣᱟ ᱵᱮᱵᱚᱥᱛᱷᱟ ᱵᱚᱱ ᱟᱹᱜᱩᱭ ᱢᱟ, ᱮᱱᱠᱷᱟᱱ ᱟᱵᱚ ᱥᱟᱱᱛᱟᱲ ᱥᱚᱢᱟᱡᱽ ᱫᱚ ᱵᱟᱠᱚ ᱢᱮᱱᱟ, ᱟᱜ ᱥᱟᱨ ᱡᱟᱦᱟᱸ ᱵᱚᱱ ᱛᱮᱨᱟᱝᱟ, ᱚᱱᱠᱟ ᱵᱚᱱ ᱥᱮᱱ ᱫᱟᱲᱮᱭᱟᱜᱼᱟ᱾ ᱪᱟᱵᱟ ᱠᱟᱜ ᱠᱟᱱᱟ ᱠᱚ, ᱡᱮᱢᱚᱱ ᱜᱤᱫᱽᱨᱟᱹ ᱠᱚ ᱟᱞᱚ ᱠᱚ ᱯᱟᱲᱦᱟᱣ ᱫᱟᱲᱮᱭᱟᱜ ᱢᱟ᱾ ᱯᱨᱚᱵᱞᱮᱢ ᱱᱚᱣᱟᱴᱟᱜ ᱠᱟᱱᱟ᱾ ᱛᱮᱦᱮᱧ ᱵᱟᱨᱭᱟ ᱯᱮᱭᱟ ᱱᱚᱰᱮ ᱵᱷᱟᱨᱚᱛ ᱫᱤᱥᱚᱢ ᱨᱮ ᱮᱡᱩᱠᱮᱥᱚᱱ ᱥᱤᱥᱴᱮᱢ ᱢᱮᱱᱟᱜᱼᱟ, ᱵᱟᱨᱭᱟ ᱯᱮᱭᱟ, ᱟᱨ ᱫᱮᱞᱟ ᱥᱮ ᱡᱩᱫᱤ ᱫᱟᱲᱮ ᱛᱟᱯᱮ ᱢᱮᱱᱟᱜ ᱠᱷᱟᱱ, ᱢᱤᱫᱴᱮᱱ ᱦᱚᱨ ᱛᱮᱵᱚᱱ ᱫᱟᱹᱲ ᱢᱟ᱾ ᱚᱠᱚᱭ ᱪᱮᱫ ᱠᱚ ᱫᱟᱹᱲ ᱫᱟᱲᱮᱭᱟᱜ ᱠᱟᱱᱟ, ᱡᱮ ᱢᱤᱫᱴᱮᱱ ᱢᱤᱰᱤᱭᱟᱢ ᱛᱮᱵᱚᱱ ᱯᱟᱲᱦᱟᱜ ᱢᱟ, ᱚᱠᱚᱭ ᱛᱤᱱᱟᱹᱜ ᱮ ᱯᱟᱲᱦᱟᱣ ᱫᱟᱲᱮᱭᱟᱜ ᱠᱟᱱᱟ, ᱧᱮᱞᱮᱫ ᱠᱚᱣᱟ ᱵᱚᱱ᱾ ᱢᱮᱱᱠᱷᱟᱱ ᱚᱱᱟ ᱦᱚᱸ ᱵᱟᱠᱚ ᱵᱟᱛᱟᱣᱟ᱾ ᱦᱟᱹᱴᱤᱧ ᱠᱟᱫ ᱠᱚᱣᱟ ᱠᱚ ᱱᱚᱰᱮ ᱡᱟᱦᱟᱸ ᱞᱮᱠᱟ ᱠᱟᱛᱷᱟ ᱫᱚ ᱚᱱᱮ ᱥᱩᱫᱨ ᱵᱨᱟᱦᱢᱚᱱ ᱤᱭᱟᱹᱨᱮ, ᱢᱮᱱᱠᱷᱟᱱ ᱟᱵᱚ ᱫᱚ ᱚᱱᱟ ᱯᱮᱭᱟ ᱛᱷᱚᱠ ᱨᱮᱱ ᱦᱚᱸᱵᱚᱱ ᱵᱟᱝ ᱠᱟᱱᱟ, ᱠᱚ ᱞᱮᱠᱷᱟ ᱨᱮᱜᱮ ᱵᱟᱹᱱᱩᱜ ᱵᱚᱱᱟ᱾ ᱪᱮᱠᱟᱛᱮ ᱟᱵᱚ ᱫᱚᱠᱚ ᱟᱫ ᱡᱩᱛ ᱟᱠᱟᱫ ᱵᱚᱱᱟ? ᱪᱮᱠᱟ ᱟᱵᱚ ᱱᱚᱰᱮ ᱢᱟᱨᱟᱝ ᱠᱷᱚᱱ ᱵᱚᱱ ᱛᱟᱦᱮᱸ ᱟᱠᱟᱱᱟ, ᱟᱵᱚ ᱦᱟᱯᱲᱟᱢ ᱠᱚᱠᱚ ᱛᱟᱦᱮᱸ ᱡᱩᱛ ᱟᱠᱟᱱᱟ᱾ ᱮᱱᱠᱷᱟᱱ ᱡᱚᱠᱷᱚᱱ ᱟᱵᱚᱣᱟᱜ ᱱᱚᱣᱟ ᱵᱟᱠᱚ ᱢᱮᱱᱟ, ᱱᱚᱣᱟ ᱫᱷᱟᱹᱨᱛᱤ ᱫᱷᱩᱲᱤ ᱨᱮ ᱟᱵᱚᱣᱟᱜ ᱵᱩᱠᱟᱹ ᱛᱚᱯᱟ ᱟᱠᱟᱱᱟ, ᱮᱱᱠᱷᱟᱱ ᱩᱱᱠᱩ ᱦᱟᱯᱲᱟᱢ ᱠᱚᱣᱟᱜ ᱚᱱᱟ ᱟᱵᱚ ᱚᱲᱟᱜ ᱫᱩᱣᱟᱹᱨ ᱨᱮ ᱩᱱᱠᱩ ᱵᱚᱱ ᱵᱚᱸᱜᱟ ᱟᱠᱚᱣᱟ, ᱮᱴᱟᱜ ᱱᱟᱭ ᱵᱚᱸᱜᱟ ᱵᱟᱹᱱᱩᱜ ᱠᱚᱣᱟ᱾ ᱤᱱᱟᱹᱜ ᱜᱮ ᱢᱮᱱ ᱠᱟᱛᱮ ᱤᱧ ᱡᱚᱦᱟᱨ, ᱡᱮ ᱫᱚᱦᱲᱟ ᱛᱤᱧ ᱢᱮᱛᱟ ᱯᱮ ᱠᱟᱱᱟ, ᱟᱵᱚ ᱫᱚ ᱟᱯᱮᱭᱟᱜ ᱢᱚᱱᱮ ᱨᱮ ᱥᱟᱱᱛᱷᱟᱞᱤᱡᱚᱢ ᱟᱹᱜᱩᱭ ᱯᱮ, ᱴᱨᱟᱭᱵᱟᱞᱤᱡᱚᱢ ᱵᱮᱱᱟᱣ ᱯᱮ᱾ ᱢᱟ ᱡᱚᱦᱟᱨ, ᱥᱟᱱᱛᱟᱲ ᱡᱚᱦᱟᱨ᱾